ᱦᱚᱸ, ᱨᱤᱡᱟᱨᱵᱷᱮᱥᱚᱱ ᱵᱟᱭ ᱟᱫᱚᱜᱼᱟ᱾ ᱱᱚᱣᱟ ᱫᱚ ᱵᱩᱫᱷᱤ ᱢᱚᱦᱚᱞ ᱡᱚᱠᱷᱚᱱ ᱨᱮ ᱟᱹᱵᱤᱱ ᱱᱤᱛᱚᱜ ᱟᱹᱵᱤᱱ ᱱᱮᱴ ᱨᱮᱵᱤᱱ ᱥᱟᱨᱪ ᱫᱟᱲᱮᱭᱟᱜᱼᱟ, ᱛᱤᱱᱟᱹᱜ ᱯᱟᱨᱥᱮᱱᱴ ᱟᱵᱚ ᱵᱟᱵᱚᱱ ᱜᱷᱟᱹᱴᱤ ᱚᱧᱪᱚᱞ ᱨᱮ ᱮᱥᱴᱤ ᱢᱮᱱᱟᱜ ᱠᱚᱣᱟ᱾ ଜିଲ୍ଲା ଆମର ଦାବି, ଆମର ଦାବି, ଆମର ଦାବି। ବାବନ ଘାଟି ପାଞ୍ଚ ପୀଢ଼ ସ୍ୱତନ୍ତ୍ର ଜିଲ୍ଲା ଆମର ଦାବି, ଆମର ଦାବି, ଆମର ଦାବି। ବାବନ ଘାଟି ପାଞ୍ଚ ପୀଢ଼ ସ୍ୱତନ୍ତ୍ର ଜିଲ୍ଲା ଆମର ଦାବି, ଆମର ଦାବି, ଆମର ଦାବି। ᱟᱹᱞᱤᱧᱟᱜ ᱧᱩᱛᱩᱢ ᱥᱩᱨᱮᱱᱫᱨᱚ ᱢᱩᱱᱰᱟ, ᱨᱟᱢᱫᱚᱲᱤ ᱭᱩᱛᱷ ᱯᱟᱣᱟᱨ ᱮᱥᱳᱥᱤᱭᱮᱥᱚᱱ ᱨᱤᱱᱤᱡ ᱯᱷᱟᱣᱩᱱᱰᱟᱨ᱾ ᱛᱮᱦᱮᱧᱟᱜ ᱯᱚᱫᱚᱡᱟᱛᱨᱟ ᱫᱚ ᱩᱫᱽᱫᱮᱥᱥᱚ ᱦᱩᱭᱱᱟ ᱟᱵᱚᱣᱟᱜ ᱱᱚᱣᱟ ᱵᱟᱵᱚᱱ ᱜᱷᱟᱹᱴᱤ ᱯᱟᱧᱪᱚ ᱯᱤᱰᱷᱚ ᱤᱫᱤ ᱠᱟᱛᱮ ᱥᱚᱛᱚᱱᱛᱨᱚ ᱡᱤᱞᱟ ᱦᱩᱭᱩᱜ ᱢᱟ ᱢᱮᱱᱛᱮ᱾ ᱟᱵᱚᱣᱟᱜ ᱵᱟᱵᱚᱱ ᱜᱷᱟᱹᱴᱤ ᱯᱟᱧᱪᱚ ᱯᱤᱰᱷᱚ ᱨᱮ ᱥᱤᱠᱠᱷᱟ, ᱥᱣᱟᱥᱛᱷᱚ ᱟᱹᱰᱤ ᱯᱚᱪᱷᱚᱨ ᱨᱮ ᱢᱮᱱᱟᱜᱼᱟ᱾ ᱟᱹᱰᱤᱜᱟᱱ ᱚᱱᱠᱟᱜᱮ ᱟᱹᱰᱤᱜᱟᱱ ᱢᱮᱱᱟᱜᱼᱟ ᱟᱵᱚᱣᱟᱜ ᱱᱚᱣᱟ ᱵᱟᱵᱚᱱ ᱜᱷᱟᱹᱴᱤ ᱯᱟᱧᱪᱚ ᱯᱤᱰᱷᱚ ᱤᱫᱤ ᱠᱟᱛᱮ᱾ ᱠᱤᱪᱷᱩ ᱫᱤᱱ ᱢᱟᱲᱟᱝ ᱨᱮ ᱨᱟᱥᱴᱨᱚᱯᱚᱛᱤ ᱦᱚᱸ ᱫᱟᱹᱵᱤ ᱯᱚᱛᱨᱚ ᱮᱢ ᱞᱮᱱᱟ, ᱱᱟᱨᱥᱤᱝ ᱠᱚᱞᱮᱡᱽ ᱦᱩᱭᱩᱜ ᱢᱟ᱾ ᱟᱹᱰᱤᱜᱟᱱ ᱫᱟᱹᱵᱤ ᱤᱫᱤ ᱠᱟᱛᱮ ᱱᱟᱜ ᱟᱵᱚ ᱱᱚᱣᱟ ᱵᱟᱵᱚᱱ ᱜᱷᱟᱹᱴᱤ ᱟᱨ ᱯᱟᱧᱪᱚ ᱯᱤᱰᱷᱚ ᱟᱹᱰᱤ ᱚᱵᱚᱦᱮᱲᱤᱛᱚ, ᱟᱹᱰᱤ ᱯᱟᱹᱪᱷᱞᱟᱹ ᱜᱮ ᱢᱮᱱᱟᱜ ᱵᱚᱱᱟ᱾ ᱚᱱᱟ ᱞᱟᱹᱜᱤᱫ ᱟᱵᱚᱣᱟᱜ ᱡᱤᱞᱟ ᱦᱩᱭ ᱞᱮᱱᱠᱷᱟᱱ ᱟᱵᱚ ᱟᱹᱰᱤᱜᱟᱱ, ᱟᱹᱰᱤᱜᱟᱱ ᱟᱵᱚ ᱚᱧᱪᱚᱞ ᱰᱮᱵᱷᱞᱚᱯᱚᱜᱼᱟ, ᱚᱱᱟ ᱩᱫᱽᱫᱮᱥᱥᱚ ᱜᱮᱞᱮ ᱪᱟᱞᱟᱜ ᱠᱟᱱᱟ᱾ ᱟᱵᱚ ᱚᱧᱪᱚᱞ ᱢᱟᱭᱱᱤᱥ ᱜᱩᱨᱢᱟᱹᱭᱥᱤᱬᱤ, ᱢᱟᱱᱮ ᱮᱥᱤᱭᱟ ᱨᱮᱭᱟᱜ ᱯᱨᱚᱛᱷᱚᱢ ᱞᱳᱦᱟ ᱠᱷᱚᱱᱤ, ᱚᱱᱟ ᱚᱧᱪᱚᱞ ᱨᱮ ᱱᱤᱛᱚᱜ ᱚᱱᱠᱟᱱ ᱰᱤᱟᱨᱮᱢ ᱯᱷᱟᱱᱰ ᱠᱚᱢᱟ ᱠᱷᱚᱨᱪᱚ ᱜᱮ ᱵᱟᱭ ᱠᱷᱚᱨᱪᱚᱜ ᱠᱟᱱᱟ ᱪᱮᱫ ᱪᱚᱝ᱾ ᱡᱤᱞᱟ ᱦᱩᱭ ᱞᱮᱱᱠᱷᱟᱱ ᱚᱱᱟ ᱠᱚᱨᱮ ᱵᱚᱥ ᱥᱴᱮᱱᱰ, ᱱᱤᱛᱚᱜ ᱫᱷᱟᱹᱵᱤᱡ ᱚᱱᱠᱟ ᱟᱹᱠᱷᱤ ᱫᱩᱨ ᱥᱮᱫ ᱵᱚᱥ ᱥᱴᱮᱱᱰ ᱦᱚᱸ ᱵᱟᱹᱱᱩᱜᱼᱟ ᱜᱩᱨᱢᱟᱹᱭᱥᱤᱬᱤ᱾ ᱚᱱᱟ ᱤᱫᱤ ᱠᱟᱛᱮ ᱟᱹᱰᱤᱜᱟᱱ ᱫᱚᱯᱷᱟ ᱤᱫᱤ ᱠᱟᱛᱮ ᱱᱟᱜ ᱢᱩᱠᱷᱭᱚᱢᱚᱱᱛᱨᱤ ᱥᱟᱠᱷᱭᱟᱛ ᱠᱟᱛᱮ ᱟᱞᱮ ᱞᱮ ᱫᱟᱹᱵᱤ ᱯᱚᱛᱨᱚ ᱞᱮ ᱮᱢᱟᱭᱟ᱾ ᱚᱱᱟ ᱪᱤᱠᱟᱹ ᱛᱮᱦᱮᱧ ᱛᱤᱨᱤᱝ ᱠᱷᱚᱱ ᱯᱚᱫᱚᱡᱟᱛᱨᱟ ᱞᱮ ᱟᱨᱟᱢᱵᱷᱚ ᱟᱠᱟᱫᱟ᱾ ᱜᱚᱝᱠᱮ, ᱛᱮᱦᱮᱧ ᱧᱮᱞ ᱵᱤᱱ, ᱨᱟᱭᱨᱚᱝᱯᱩᱨ ᱢᱤᱫᱴᱟᱝ ᱢᱮᱱ ᱜᱟᱱᱚᱜᱼᱟ ᱥᱚᱵ ᱰᱤᱵᱷᱤᱡᱚᱱ ᱦᱩᱭ ᱠᱟᱛᱮ ᱱᱚᱰᱮ ᱢᱤᱫᱴᱤᱡ ᱥᱚᱵ ᱠᱟᱞᱮᱠᱴᱚᱨ ᱦᱮᱱᱟᱜ ᱟᱠᱟᱫ ᱜᱮᱭᱟ᱾ ᱚᱱᱟ ᱥᱟᱶ ᱥᱟᱶᱛᱮ ᱯᱩᱞᱤᱥ ᱡᱤᱞᱟ ᱦᱚᱸ ᱛᱮᱦᱮᱧ ᱜᱷᱳᱥᱚᱱᱟ ᱟᱠᱟᱱ ᱜᱮᱭᱟ᱾ ᱥᱟᱱᱟᱢ ᱞᱮᱠᱟᱱ ᱵᱤᱵᱷᱟᱜᱽ ᱨᱮᱜᱮ ᱢᱮᱱᱟᱜ ᱠᱚᱜᱮᱭᱟ᱾ ᱡᱤᱞᱟ ᱨᱮᱱᱟᱜ ᱟᱵᱚᱥᱭᱚᱠᱚᱛᱟ ᱪᱮᱫᱟᱜ ᱯᱟᱲᱟᱣᱱᱟ ᱜᱚᱝᱠᱮ? ᱡᱤᱞᱟ ᱫᱚ ᱟᱵᱚᱣᱟᱜ ᱧᱮᱞ ᱵᱤᱱ, ᱥᱤᱠᱠᱷᱟ ᱟᱹᱵᱤᱱ ᱧᱮᱞ ᱵᱤᱱ, ᱟᱹᱵᱤᱱ ᱡᱮᱦᱮᱛᱩ ᱟᱹᱵᱤᱱ ᱢᱤᱰᱤᱭᱟ ᱯᱟᱨᱥᱚᱱ ᱢᱮᱱᱟᱜ ᱵᱤᱱᱟ, ᱧᱮᱞ ᱵᱤᱱ ᱟᱵᱚ ᱡᱚᱛᱚ ᱨᱟᱭᱨᱚᱝᱯᱩᱨ ᱫᱚ ᱨᱮᱯᱷᱟᱨ ᱦᱚᱥᱯᱤᱴᱟᱞ ᱠᱟᱱᱟ, ᱠᱤᱱᱛᱩ ᱚᱱᱠᱟᱱ ᱴᱨᱤᱴᱢᱮᱱᱴ ᱵᱟᱵᱚᱱ ᱧᱟᱢ ᱫᱟᱲᱮᱭᱟᱜᱼᱟ᱾ ᱥᱤᱠᱠᱷᱟ, ᱟᱵᱚ ᱥᱤᱠᱠᱷᱟ ᱵᱤᱵᱷᱟᱜᱽ ᱨᱤᱱᱤᱡ ᱦᱮᱰ ᱛᱟᱦᱮᱸᱭᱮᱱᱟᱭ ᱵᱟᱹᱨᱯᱟᱫᱟ ᱨᱮ, ᱟᱨ ᱱᱚᱰᱮ ᱱᱤᱛᱚᱜ ᱢᱟᱥᱴᱚᱨ ᱠᱚ ᱴᱷᱤᱠ ᱵᱷᱟᱵᱽ ᱨᱮ ᱵᱟᱠᱚ ᱛᱟᱦᱮᱱ ᱠᱟᱱᱟ᱾ ᱱᱚᱰᱮ ᱡᱩᱫᱤ ᱠᱚᱞᱮᱠᱴᱚᱨᱮ ᱛᱟᱦᱮᱱᱟ, ᱵᱤᱰᱤᱳ ᱠᱚ, ᱥᱚᱵ ᱠᱚᱞᱮᱠᱴᱚᱨ ᱠᱚ ᱡᱚᱛᱚ ᱠᱚ ᱵᱚᱨᱚᱜᱼᱟ, ᱮᱱᱠᱷᱟᱱ ᱢᱟᱱᱮ ᱥᱚᱨᱠᱟᱨ ᱠᱟᱹᱢᱤ ᱨᱮ ᱵᱟᱫᱷᱟ ᱯᱨᱟᱯᱛᱚ ᱵᱟᱭ ᱦᱩᱭᱩᱜᱼᱟ᱾ ᱟᱨ ᱡᱟᱦᱟᱱᱟᱜ ᱠᱟᱹᱢᱤ ᱵᱟᱠᱷᱨᱟ ᱟᱵᱚ ᱵᱟᱹᱨᱯᱟᱫᱟ ᱵᱚ ᱪᱟᱞᱟᱜ ᱠᱟᱱᱟ, ᱵᱟᱹᱨᱯᱟᱫᱟ ᱵᱚ ᱪᱟᱞᱟᱜ ᱠᱟᱱᱟ, ᱢᱟᱱᱮ 24 ᱜᱷᱚᱱᱴᱟ ᱩᱛᱟᱹᱨ ᱴᱟᱭᱤᱢ ᱞᱟᱜᱟᱜ ᱠᱟᱱᱟ᱾ ᱛᱤᱨᱤᱝ ᱠᱷᱚᱡ ᱵᱟᱹᱨᱯᱟᱫᱟ ᱪᱟᱞᱟᱣ, ᱯᱟᱧᱪᱚ ᱯᱤᱲᱟᱹ ᱠᱷᱚᱡ ᱵᱟᱹᱨᱯᱟᱫᱟ ᱪᱟᱞᱟᱣ, ᱟᱹᱰᱤ ᱜᱮ ᱢᱤᱫ ᱫᱤᱱ ᱩᱛᱟᱹᱨ ᱥᱟᱯᱷᱟᱨᱚᱜ ᱠᱟᱱᱟ᱾ ᱱᱚᱰᱮ ᱠᱷᱟᱱ ᱫᱚ ᱱᱚᱣᱟ ᱚᱧᱪᱚᱞ ᱨᱮ ᱟᱵᱚᱣᱟᱜ ᱠᱚᱞᱮᱠᱴᱚᱨᱮ ᱛᱟᱦᱮᱸ ᱞᱮᱱᱠᱷᱟᱱ ᱫᱚ ᱟᱡ ᱛᱚᱲᱚ ᱠᱚᱨᱢᱚᱪᱟᱨᱤ ᱠᱚ ᱠᱤᱪᱷᱩ ᱠᱚ ᱛᱟᱦᱮᱸ, ᱵᱚᱛᱚᱨ ᱠᱚ ᱛᱟᱦᱮᱱᱟ, ᱮᱱᱠᱷᱟᱱ ᱫᱩᱨᱱᱤᱛᱤ ᱫᱚ ᱠᱚᱢᱚᱜᱼᱟ᱾ ᱡᱤᱞᱟ ᱦᱩᱭ ᱞᱮᱱᱠᱷᱟᱱ ᱵᱷᱤᱡᱤᱞᱟᱱᱥ ᱚᱯᱷᱤᱥ ᱦᱩᱭᱩᱜᱼᱟ, ᱡᱚᱛᱚ ᱞᱮᱠᱟᱱᱟᱜ ᱥᱩᱵᱤᱫᱷᱟ ᱦᱩᱭᱩᱜᱼᱟ, ᱡᱚᱛᱚ ᱚᱯᱷᱤᱥ ᱦᱩᱭᱩᱜᱼᱟ, ᱮᱱᱠᱷᱟᱱ ᱟᱵᱚᱣᱟᱜ ᱚᱧᱪᱚᱞ ᱨᱮᱭᱟᱜ ᱵᱤᱠᱟᱥ ᱦᱩᱭᱩᱜᱼᱟ᱾ ᱜᱚᱢᱠᱮ, ᱱᱚᱰᱮ ᱠᱷᱚᱱ ᱟᱨᱦᱚᱸ ᱛᱤᱱᱟᱹᱜ ᱜᱟᱱ ᱵᱩᱫᱽᱫᱷᱤᱡᱤᱵᱤ ᱢᱚᱦᱚᱞ ᱨᱮ ᱱᱚᱣᱟ ᱠᱟᱛᱷᱟ ᱪᱟᱨᱪᱟᱜ ᱠᱟᱱᱟ, ᱡᱤᱞᱟ ᱦᱩᱭ ᱞᱮᱱᱠᱷᱟᱱ ᱢᱚᱭᱩᱨᱵᱷᱚᱸᱡᱽ ᱵᱷᱟᱜᱚᱜᱼᱟ, ᱵᱷᱟᱜᱽ ᱞᱮᱱᱠᱷᱟᱱ ᱟᱹᱫᱤᱵᱟᱹᱥᱤᱭᱟᱜ ᱥᱚᱝᱠᱷᱟ ᱜᱚᱨᱤᱥᱴᱷᱚᱛᱟ ᱠᱚᱢᱚᱜᱼᱟ, ᱡᱟᱦᱟᱸ ᱛᱤᱥ ᱞᱟᱹᱠᱛᱤ ᱯᱟᱲᱟᱜᱼᱟ MLA seat ᱦᱚᱸ ᱡᱮᱱᱟᱨᱮᱞ ᱦᱩᱭ ᱫᱟᱲᱮᱭᱟᱜᱼᱟ᱾ ᱱᱚᱣᱟ ᱤᱫᱤ ᱠᱟᱛᱮ ᱪᱮᱫ ᱢᱮᱱ ᱥᱟᱱᱟᱭᱮᱫ ᱵᱮᱱᱟ? ᱨᱤᱡᱟᱨᱵᱷᱮᱥᱚᱱ ᱟᱫᱚᱜᱼᱟ? ᱦᱚᱸ, ᱨᱤᱡᱟᱨᱵᱷᱮᱥᱚᱱ ᱵᱟᱭ ᱟᱫᱚᱜᱼᱟ᱾ ᱱᱚᱣᱟ ᱫᱚ ᱵᱩᱫᱷᱤ ᱢᱚᱦᱚᱞ ᱡᱚᱠᱷᱚᱱ ᱨᱮ ᱟᱹᱵᱤᱱ ᱱᱤᱛᱚᱜ ᱟᱹᱵᱤᱱ ᱱᱮᱴ ᱨᱮᱵᱤᱱ ᱥᱟᱨᱪ ᱫᱟᱲᱮᱭᱟᱜᱼᱟ, ᱛᱤᱱᱟᱹᱜ ᱯᱟᱨᱥᱮᱱᱴ ᱟᱵᱚ ᱵᱟᱵᱚᱱ ᱜᱷᱟᱹᱴᱤ ᱚᱧᱪᱚᱞ ᱨᱮ ST ᱢᱮᱱᱟᱜ ᱠᱚᱣᱟ᱾ ᱠᱷᱟᱹᱞᱤ ᱱᱩᱠᱩ ᱱᱚᱝᱠᱟ ᱯᱷᱟᱸᱠᱟ ᱟᱣᱟᱡᱽ ᱜᱮᱠᱚ ᱢᱮᱱᱮᱜᱼᱟ᱾ ᱚᱱᱟ ᱟᱵᱚ ᱱᱮᱴ ᱨᱮ ᱥᱟᱨᱪ ᱫᱚᱨᱠᱟᱨ, ᱛᱤᱱᱟᱹᱜ ᱢᱮᱱᱟᱜ ᱵᱚᱱᱟ, ᱛᱤᱱᱟᱹᱜ ᱵᱟᱹᱱᱩᱜ ᱵᱚᱱᱟ᱾ ᱟᱵᱚ ᱡᱩᱫᱤ ᱱᱚᱣᱟ ᱵᱷᱟᱜᱽ ᱮᱱ ᱠᱷᱟᱱ ᱫᱚ ᱛᱤᱱᱟᱹᱜ ᱯᱟᱨᱥᱮᱱᱴ ᱟᱵᱚ ST ᱵᱚ ᱛᱟᱦᱮᱱ ᱠᱟᱱᱟ᱾ ᱚᱱᱟ ᱫᱚ ᱵᱟᱝᱟ, ᱠᱷᱟᱹᱞᱤ ᱵᱷᱟᱜᱽ ᱮᱱ ᱠᱷᱟᱱ ᱜᱮᱵᱚ ᱠᱚᱢ ᱜᱚᱫᱚᱜ ᱠᱟᱱᱟ, ᱪᱮᱠᱟᱜ ᱠᱟᱱᱟ᱾ ᱚᱱᱟ ᱟᱹᱰᱤ ᱢᱚᱦᱚᱞ ᱨᱮ ᱟᱹᱞᱤᱧ ᱦᱚᱸᱞᱤᱧ ᱟᱸᱡᱚᱢᱮᱫᱼᱟ, ᱟᱹᱵᱤᱱ ᱡᱟᱦᱟᱸ ᱩᱪᱤᱛ ᱠᱟᱛᱷᱟ ᱜᱮᱵᱤᱱ ᱢᱮᱱᱮᱫ, ᱟᱹᱰᱤ ᱦᱚᱲ ᱯᱷᱳᱱ ᱠᱟᱛᱮ ᱦᱚᱸᱠᱚ ᱢᱮᱱ ᱟᱠᱟᱫ ᱞᱤᱧᱟᱹ, ᱟᱹᱰᱤ ᱦᱚᱲ ᱱᱚᱣᱟ ᱯᱚᱫᱚᱡᱟᱛᱨᱟ ᱵᱟᱠᱷᱨᱟ ᱦᱚᱸᱠᱚ, ᱟᱹᱰᱤ ᱞᱮᱠᱟᱱ ᱦᱚᱲ ᱦᱚᱸᱠᱚ ᱢᱟᱱᱟ ᱟᱠᱟᱫ ᱜᱮᱭᱟ᱾ ᱠᱤᱱᱛᱩ ᱟᱞᱮᱭᱟᱜ ᱡᱮᱦᱮᱛᱩ ᱟᱞᱮᱭᱟᱜ ᱩᱫᱽᱫᱮᱥᱥᱚ ᱢᱮᱱᱟᱜᱼᱟ ᱱᱚᱣᱟ ᱚᱧᱪᱚᱞ ᱨᱮᱭᱟᱜ ᱵᱤᱠᱟᱥ, ᱟᱵᱚᱣᱟᱜ ᱡᱤᱞᱟ ᱦᱩᱭ ᱞᱮᱱ ᱩᱛᱟᱹᱨ ᱟᱵᱚᱣᱟᱜ ᱚᱧᱪᱚᱞ ᱨᱮᱭᱟᱜ ᱵᱤᱠᱟᱥ ᱦᱩᱭᱩᱜᱼᱟ᱾ ᱟᱜᱟᱢ ᱫᱤᱱ ᱨᱮ ᱡᱤᱞᱟ ᱵᱟᱝ ᱦᱩᱭ ᱞᱮᱱᱠᱷᱟᱱ ᱪᱮᱫ ᱥᱴᱮᱯ ᱯᱮ ᱤᱫᱤᱭᱟ ᱜᱚᱢᱠᱮ? ᱟᱜᱟᱢ ᱫᱤᱱ ᱨᱮ ᱡᱤᱞᱟ ᱵᱟᱭ ᱦᱩᱭ ᱞᱮᱱᱠᱷᱟᱱ, ᱢᱟᱱᱮ ᱫᱷᱟᱨᱚᱱ, ᱚᱱᱟ ᱨᱮᱱᱟᱜ, ᱟᱞᱮ ᱞᱮ ᱥᱮᱴᱮᱨ ᱞᱮᱱ ᱜᱮ, ᱟᱜᱟᱢᱤ ᱫᱤᱱ ᱨᱮ ᱚᱱᱟ ᱯᱚᱫᱚᱠᱷᱮᱯ ᱫᱚᱞᱤᱧ ᱞᱟᱹᱭᱟ᱾ ᱵᱩᱫᱷᱨᱟᱢ ᱢᱩᱱᱰᱟ, ᱟᱹᱛᱩ ᱫᱚ ᱱᱩᱣᱟᱜᱟ, ᱵᱞᱚᱠ ᱵᱤᱡᱟᱛᱚᱲᱟ, ᱜᱨᱟᱢ ᱯᱚᱧᱪᱟᱭᱮᱛ ᱢᱟణᱤᱠᱯᱩᱨ᱾ ᱟᱞᱮ ᱛᱮᱦᱮᱧ ᱱᱚᱣᱟ ᱢᱟᱱᱮ ᱨᱟᱢᱫᱩᱲᱤ ᱭᱩᱛᱷ ᱵᱟᱨ ᱮᱥᱳᱥᱤᱭᱮᱥᱚᱱ ᱯᱟᱦᱴᱟ ᱠᱷᱚᱱ ᱛᱮᱦᱮᱧ ᱛᱤᱨᱤᱝ ᱠᱷᱚᱱᱟᱜ ᱵᱷᱩᱵᱽᱱᱮᱥᱚᱨ ᱫᱷᱟᱹᱵᱤᱡ ᱯᱚᱫᱚᱡᱟᱛᱨᱟ ᱞᱮ ᱚᱰᱚᱠ ᱟᱠᱟᱱᱟ᱾ ᱯᱚᱫᱚᱡᱟᱛᱨᱟ ᱨᱮᱱᱟᱜ ᱩᱫᱽᱫᱮᱥᱥᱚ ᱦᱩᱭᱩᱜ ᱠᱟᱱᱟ, ᱟᱞᱮ ᱢᱤᱫᱴᱟᱝ ᱥᱚᱛᱚᱱᱛᱨᱚ ᱡᱤᱞᱟ ᱦᱩᱭᱩᱜ ᱫᱚᱨᱠᱟᱨ᱾ ᱚᱠᱟ ᱚᱠᱟ ᱢᱟᱫᱽᱫᱷᱚᱢ ᱨᱮ ᱦᱩᱭᱩᱜ ᱫᱚᱨᱠᱟᱨ, ᱡᱮ ᱟᱵᱚ ᱯᱟᱧᱪᱚᱯᱤᱲᱚ ᱟᱨ ᱵᱟᱢᱚᱱ ᱜᱷᱟᱴᱤ ᱥᱚᱵ ᱰᱤᱵᱷᱤᱡᱚᱱ ᱵᱷᱤᱛᱨᱤ ᱨᱮ ᱢᱤᱫᱴᱟᱝ ᱡᱤᱞᱟ ᱦᱩᱭᱩᱜ ᱫᱚᱨᱠᱟᱨ᱾ ᱡᱤᱞᱟ ᱦᱩᱭ ᱞᱮᱱᱠᱷᱟᱱ ᱱᱚᱣᱟ ᱚᱧᱪᱚᱞ ᱨᱮᱱ ᱟᱹᱫᱤᱵᱟᱹᱥᱤ ᱵᱟᱝ ᱱᱚᱣᱟ ᱚᱧᱪᱚᱞ ᱨᱮᱱ ᱯᱟᱵᱽᱞᱤᱠ ᱪᱮᱫ ᱠᱚ ᱥᱩᱵᱤᱫᱷᱟᱜᱼᱟ, ᱚᱱᱟ ᱟᱞᱮᱭᱟᱜ ᱞᱚᱠᱠᱷᱚ ᱦᱩᱭᱩᱜ ᱠᱟᱱᱟ ᱡᱮ ᱱᱚᱰᱮ ᱟᱵᱚ ᱱᱤᱛᱚᱜ ᱠᱳᱨᱴ ᱠᱚᱪᱟᱹᱨᱤ ᱠᱷᱚᱱ ᱮᱦᱚᱵ ᱠᱟᱛᱮ ᱥᱟᱥᱛᱷᱚ ᱠᱷᱮᱛᱨᱚ ᱨᱮᱦᱚᱸ ᱟᱵᱚ ᱡᱚᱛᱚ ᱢᱮᱱ ᱞᱮᱠᱷᱟᱱ ᱡᱟᱦᱟᱸ ᱛᱤᱱᱟᱹᱜ ᱢᱟᱨᱟᱝ ᱢᱟᱨᱟᱝ ᱵᱮᱢᱟᱨ ᱠᱚ ᱯᱟᱲᱟᱣ ᱞᱮᱱᱠᱷᱟᱱ ᱵᱟᱹᱨᱤᱯᱟᱫᱟ ᱵᱟᱝᱠᱷᱟᱱ ᱫᱚ ᱠᱚᱴᱚᱠ ᱵᱚ ᱪᱟᱞᱟᱜ ᱠᱟᱱᱟ᱾ ᱠᱤᱱᱛᱩ ᱡᱟᱦᱟᱱᱟᱜ ᱟᱵᱚ ᱡᱩᱫᱤ ᱟᱪᱟᱨ ᱵᱤᱪᱟᱹᱨ ᱦᱮᱸ ᱪᱮ ᱦᱩᱭᱮᱱᱟ, ᱮᱱᱠᱷᱟᱱ ᱫᱚ ᱟᱵᱚᱣᱟᱜ ᱛᱟᱦᱮᱱᱟ, ᱦᱟᱭ ᱤᱭᱟᱹ ᱛᱟᱦᱮᱱᱟ, ᱠᱚᱞᱮᱠᱴᱚᱨ ᱛᱟᱦᱮᱸᱭᱮᱱᱟ ᱵᱟᱨᱤᱯᱚᱫᱟ ᱨᱮ, ᱮᱱᱠᱷᱟᱱ ᱛᱤᱨᱤᱝ ᱠᱷᱚᱱ ᱡᱩᱫᱤ ᱵᱟᱨᱤᱯᱚᱫᱟ ᱵᱚ ᱪᱟᱞᱟᱜᱼᱟ, ᱢᱤᱫ ᱦᱚᱲ 24 ᱜᱷᱚᱱᱴᱟ ᱥᱚᱢᱚᱭᱮ ᱤᱫᱤᱭᱮᱜᱼᱟ᱾ ᱡᱩᱫᱤ ᱟᱵᱚᱣᱟᱜ ᱱᱚᱣᱟ ᱯᱟᱧᱪᱚᱯᱤᱲᱟᱹ ᱟᱨ ᱵᱟᱢᱚᱱ ᱜᱷᱟᱴᱤ ᱨᱮ ᱢᱤᱫᱴᱟᱝ ᱡᱤᱞᱟ ᱦᱩᱭ ᱞᱮᱱᱠᱷᱟᱱ, ᱱᱚᱰᱮ ᱠᱚᱞᱮᱠᱴᱚᱨᱮ ᱛᱟᱦᱮᱱᱟ, ᱱᱚᱰᱮ ᱟᱵᱚᱣᱟᱜ ᱡᱚᱛᱚᱣᱟᱜ ᱠᱳᱨᱴ ᱠᱚᱪᱟᱹᱨᱤ ᱵᱮᱱᱟᱜᱼᱟ, ᱥᱟᱶᱛᱮ ᱟᱵᱚᱣᱟᱜ ᱱᱚᱣᱟ ᱦᱚᱥᱯᱤᱴᱟᱞ ᱦᱚᱸ ᱵᱮᱱᱟᱜᱼᱟ, ᱢᱟᱨᱟᱝ ᱢᱟᱨᱟᱝ ᱪᱤᱠᱤᱛᱥᱟ ᱠᱚ ᱵᱟᱠᱷᱨᱟ ᱛᱮᱦᱚᱸ ᱟᱵᱚ ᱥᱩᱵᱤᱫᱷᱟ ᱵᱚᱱ ᱧᱟᱢ ᱫᱟᱲᱮᱭᱟᱜᱼᱟ᱾ ᱚᱱᱟ ᱥᱟᱶᱛᱮ ᱟᱵᱚᱣᱟᱜ ᱦᱚᱨ ᱦᱟᱹᱴᱤᱭᱟᱹ ᱡᱟᱦᱟᱸ ᱛᱤᱱᱟᱹᱜ ᱜᱮ ᱚᱥᱩᱵᱤᱫᱷᱟ ᱢᱮᱱᱟᱜᱼᱟ, ᱚᱱᱟ ᱵᱟᱨᱭᱟ ᱡᱤᱞᱟ ᱞᱮᱱᱠᱷᱟᱱ ᱫᱚ ᱟᱵᱚ ᱱᱚᱣᱟ ᱡᱤᱞᱟ ᱨᱤᱱᱤᱡ ᱠᱚᱞᱮᱠᱴᱚᱨ ᱵᱟᱝ DRD ᱟᱵᱚ ᱱᱚᱣᱟ ᱥᱩᱵᱤᱫᱷᱟᱭ ᱮᱢ ᱫᱟᱲᱮᱭᱟᱵᱚᱱᱟ ᱢᱮᱱᱛᱮ ᱟᱞᱮᱭᱟᱜ ᱟᱥᱟ ᱫᱚ᱾ ᱚᱱᱟ ᱟᱥᱟ ᱟᱞᱮ ᱞᱮ ᱫᱚᱦᱚ ᱟᱠᱟᱫᱼᱟ᱾ ᱟᱨ ᱚᱱᱟ ᱫᱟᱹᱵᱤ ᱟᱞᱮ ᱛᱮᱦᱮᱧ ᱱᱚᱣᱟ ᱟᱵᱚ ᱛᱤᱨᱤᱝ ᱠᱷᱚᱱ ᱵᱷᱩᱵᱽᱱᱮᱥᱚᱨ ᱥᱮᱱ ᱠᱟᱛᱮ ᱟᱵᱚᱭᱤᱡ ᱡᱟᱦᱟᱸᱭ ᱞᱳᱠᱚᱯᱨᱤᱭᱚ ᱯᱨᱚᱫᱷᱟᱱ ᱢᱩᱠᱷᱭᱚᱢᱚᱱᱛᱨᱤ ᱞᱮ ᱡᱚᱱᱟᱣᱟᱭᱟ ᱡᱮ ᱟᱞᱮ ᱢᱤᱫᱴᱟᱝ ᱥᱚᱛᱚᱱᱛᱨᱚ ᱡᱤᱞᱟ ᱦᱩᱭᱮᱱ ᱠᱷᱟᱱ ᱱᱚᱰᱮ ᱟᱞᱮᱭᱟᱜ ᱟᱹᱰᱤᱜᱟᱱ ᱠᱟᱹᱢᱤ ᱦᱩᱭᱩᱜᱼᱟ᱾ ᱥᱟᱶᱛᱮ ᱟᱞᱮ ᱡᱟᱦᱟᱸ ᱛᱤᱱᱟᱹᱜ ᱚᱥᱩᱵᱤᱫᱷᱟ ᱨᱮ ᱱᱤᱛᱚᱜ ᱢᱮᱱᱟᱜ ᱞᱮ, ᱟᱞᱮ ᱨᱮᱱ ᱟᱹᱫᱤᱵᱟᱹᱥᱤ ᱦᱚᱲ ᱠᱚ, ᱟᱞᱮ ᱨᱮᱱ ᱵᱚᱭᱦᱟ ᱠᱚ, ᱵᱩᱦᱤᱱ ᱠᱚ ᱢᱮᱱᱟᱜ ᱠᱚᱣᱟ, ᱩᱱᱠᱩ ᱡᱚᱛᱚ ᱠᱚ ᱥᱩᱵᱤᱫᱷᱟ ᱫᱟᱲᱮᱭᱟᱜᱼᱟ᱾ ᱚᱞᱚᱜ ᱯᱟᱲᱦᱟᱣ ᱨᱮ ᱢᱮᱱ ᱞᱮᱠᱷᱟᱱ ᱫᱚ ᱟᱹᱰᱤᱜᱟᱱ ᱱᱚᱰᱮ ᱥᱠᱩᱞ ᱵᱮᱱᱟᱜᱼᱟ, ᱠᱚᱞᱮᱡᱽ ᱦᱚᱸ ᱵᱮᱱᱟᱜᱼᱟ, ᱡᱟᱦᱟᱸ ᱯᱷᱚᱲᱚ ᱨᱮ ᱡᱮ ᱱᱤᱛᱚᱜ ᱚᱴᱳᱱᱚᱢᱟᱥ ᱞᱮᱠᱟᱱ ᱠᱚᱞᱮᱡᱽ ᱫᱚ ᱵᱟᱨᱤᱯᱚᱫᱟ ᱨᱮᱜᱮ ᱛᱟᱦᱮᱱ ᱠᱟᱱᱟ, ᱠᱤᱱᱛᱩ ᱥᱮᱬᱟ ᱥᱮᱬᱟ ᱠᱚᱞᱮᱡᱽ ᱫᱚ ᱵᱟᱨᱤᱯᱚᱫᱟ ᱨᱮᱜᱮ ᱛᱟᱦᱮᱱ ᱠᱟᱱᱟ᱾ ᱚᱱᱟ ᱟᱵᱚ ᱱᱚᱣᱟ ᱯᱟᱧᱪᱚᱯᱤᱰᱷᱚ ᱟᱨ ᱵᱟᱢᱚᱱ ᱜᱷᱟᱴᱤ ᱵᱷᱤᱛᱨᱤ ᱨᱮ ᱦᱩᱭᱩᱜ ᱫᱚᱨᱠᱟᱨ᱾ ᱱᱤᱛᱚᱜ ᱥᱟᱱᱛᱟᱲ ᱢᱤᱰᱤᱭᱟᱢ ᱛᱮᱦᱚᱸ ᱟᱵᱚ ᱚᱞᱚᱜ ᱨᱮᱭᱟᱜ ᱢᱮᱱᱟᱜᱼᱟ, ᱮᱱᱠᱷᱟᱱ ᱟᱵᱚ ᱡᱩᱫᱤ ᱱᱚᱰᱮ ᱡᱤᱞᱟ ᱦᱩᱭ ᱞᱮᱱᱠᱷᱟᱱ ᱫᱚ ᱟᱵᱚ ᱱᱚᱣᱟ ᱥᱟᱱᱛᱟᱲ ᱢᱤᱰᱤᱭᱟᱢ, ᱥᱟᱱᱛᱟᱲ ᱛᱮᱦᱚᱸ ᱱᱚᱰᱮ ᱵᱚᱱ ᱚᱞ ᱫᱟᱲᱮᱭᱟᱜᱼᱟ, ᱵᱟᱝᱠᱷᱟᱱ ᱟᱵᱚᱣᱟᱜ ᱱᱚᱣᱟ ᱮᱨᱤᱭᱟ ᱨᱮ ᱵᱟᱠᱷᱨᱟ ᱫᱚ ᱰᱮᱵᱷᱞᱚᱯ ᱦᱩᱭ ᱫᱟᱲᱮᱭᱟᱜᱼᱟ᱾ ᱚᱱᱟ ᱩᱫᱽᱫᱮᱥᱥᱚ ᱛᱮ ᱛᱮᱦᱮᱧ ᱟᱞᱮ ᱚᱱᱟ ᱠᱚᱜᱮ ᱩᱯᱚᱥᱛᱷᱟᱯᱚᱱ ᱞᱮ ᱡᱚᱱᱟᱣᱮᱭᱟ ᱟᱵᱚᱭᱤᱡ ᱞᱳᱠᱚᱯᱨᱤᱭᱚ ᱢᱟᱱᱮ ᱢᱩᱠᱷᱭᱚᱢᱚᱱᱛᱨᱤ ᱢᱳᱦᱚᱱ ᱥᱚᱨᱠᱟᱨ, ᱩᱱᱤ ᱱᱚᱣᱟ ᱞᱮ ᱫᱟᱹᱵᱤ ᱞᱮ ᱩᱯᱚᱥᱛᱷᱟᱯᱚᱱᱟᱭᱟ ᱟᱨ ᱱᱚᱣᱟ ᱞᱮ ᱵᱟᱫᱽᱫᱷᱚ ᱞᱮ ᱢᱮᱛᱟᱭᱟ ᱡᱮ ᱵᱟᱝᱟ ᱱᱚᱰᱮ ᱢᱤᱫᱴᱟᱝ ᱥᱚᱛᱚᱱᱛᱨᱚ ᱟᱞᱮ ᱫᱚ ᱵᱟᱨᱭᱟ ᱥᱚᱵ ᱰᱤᱵᱷᱤᱡᱚᱱ ᱤᱫᱤ ᱠᱟᱛᱮ ᱢᱤᱫᱴᱟᱝ ᱡᱤᱞᱟ ᱮᱢᱟᱞᱮᱢ ᱢᱮᱱᱛᱮ ᱟᱞᱮ ᱞᱮ ᱢᱮᱛᱟᱭᱟ ᱢᱮᱱᱛᱮ ᱟᱞᱮᱭᱟᱜ ᱯᱚᱫᱚᱡᱟᱛᱨᱟ ᱨᱮᱱᱟᱜ ᱩᱫᱽᱫᱮᱥᱥᱚ᱾